ᱞᱟᱛᱟᱨ ᱜᱟᱛᱟᱠ ᱦᱚᱲ ᱟᱨ ᱵᱤ ᱟᱨ ᱟᱢᱵᱮᱫᱠᱚᱨ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱠᱟᱱᱟᱭᱞᱟᱞ ᱦᱟᱸᱥᱫᱟ᱾ ᱵᱳᱢᱵᱟᱭ ᱨᱮ ᱮᱞᱯᱷᱤᱱᱥᱴᱚᱱ ᱦᱟᱭ ᱥᱠᱩᱞ ᱨᱮ ᱢᱤᱫ ᱫᱤᱱ ᱠᱞᱟᱥ ᱨᱮ ᱢᱤᱫ ᱢᱟᱪᱮᱫ ᱜᱚᱢᱠᱮ ᱵᱞᱟᱠᱵᱳᱨᱰ ᱨᱮ ᱢᱤᱫ ᱜᱟᱨ ᱪᱤᱛᱟᱹᱨ ᱛᱟᱞᱟᱛᱮ ᱯᱟᱹᱴᱷᱩᱣᱟᱹ ᱠᱚ ᱴᱷᱮᱱ ᱢᱤᱫ ᱠᱩᱠᱞᱤ ᱫᱚᱦᱚ ᱠᱮᱫᱟᱭ᱾ ᱢᱩᱪᱟᱹᱫ ᱵᱮᱧᱪ ᱨᱮ ᱫᱩᱲᱩᱵ ᱞᱮᱱ ᱜᱤᱫᱽᱨᱟᱹ ᱵᱮᱜᱚᱨ ᱟᱫᱚ ᱚᱠᱚᱭ ᱦᱚᱸ ᱛᱤ ᱫᱚ ᱵᱟᱝ ᱠᱚ ᱛᱩᱞ ᱞᱮᱫᱟ᱾ ᱪᱮᱫᱟᱜ ᱥᱮ ᱵᱟᱝ ᱟᱨ ᱠᱚ ᱯᱟᱹᱴᱷᱩᱣᱟᱹ ᱠᱚᱫᱚ ᱚᱱᱟ ᱨᱮᱭᱟᱜ ᱛᱮᱞᱟ ᱫᱚ ᱵᱟᱝ ᱠᱚ ᱵᱟᱲᱟᱭ ᱛᱟᱦᱮᱸᱫ᱾ ᱟᱫᱚ ᱠᱷᱟᱱ ᱢᱟᱪᱮᱫ ᱜᱚᱢᱠᱮ ᱫᱚ ᱩᱱᱤ ᱛᱤ ᱛᱩᱞ ᱜᱤᱫᱽᱨᱟᱹ ᱜᱮ ᱵᱞᱟᱠᱵᱳᱨᱰ ᱨᱮ ᱛᱮᱞᱟ ᱚᱞ ᱞᱟᱹᱜᱤᱫ ᱮ ᱦᱚᱦᱚ ᱟᱫᱮᱭᱟᱭ᱾ ᱡᱚᱠᱷᱚᱱ ᱜᱮ ᱩᱱᱤ ᱜᱤᱫᱽᱨᱟᱹ ᱵᱞᱟᱠᱵᱳᱨᱰ ᱥᱮᱫ ᱮ ᱢᱚᱦᱰᱟᱭᱮᱱᱟᱭ, ᱩᱱ ᱠᱷᱟᱱ ᱜᱮ ᱮᱴᱟᱜ ᱯᱟᱹᱴᱷᱩᱣᱟᱹ ᱜᱤᱫᱽᱨᱟᱹ ᱠᱚ ᱦᱩᱨᱤ ᱟᱸᱫᱳᱲ ᱠᱮᱫᱟ᱾ ᱢᱟᱪᱮᱫ ᱜᱚᱢᱠᱮ ᱴᱷᱮᱱ ᱠᱚ ᱟᱯᱷᱚᱫ ᱠᱮᱫᱟ, "ᱢᱟᱦᱟᱥᱚᱭ, ᱩᱱᱤ ᱫᱚ ᱵᱞᱟᱠᱵᱳᱨᱰ ᱟᱞᱚᱢ ᱡᱚᱴᱮᱫ ᱦᱚᱪᱚ ᱟᱭᱟ, ᱩᱱᱤ ᱫᱚ ᱦᱚᱨᱤᱡᱚᱱ ᱠᱟᱱᱟᱭ᱾ ᱟᱞᱮᱭᱟᱜ ᱴᱤᱯᱷᱤᱱ ᱵᱟᱠᱥᱚ ᱚᱱᱟ ᱛᱟᱭᱚᱢ ᱨᱮᱜᱮ ᱞᱮ ᱫᱚᱦᱚ ᱟᱠᱟᱫᱟ, ᱵᱞᱟᱠᱵᱳᱨᱰ ᱮ ᱡᱚᱴᱮᱫ ᱞᱮᱠᱷᱟᱱ ᱜᱮ ᱟᱞᱮᱭᱟᱜ ᱡᱚᱢᱟᱜ ᱜᱮ ᱪᱷᱩᱛᱠᱟᱹᱜ ᱛᱟᱞᱮᱭᱟ᱾" ᱢᱟᱪᱮᱫ ᱜᱚᱢᱠᱮ ᱫᱚ ᱢᱮᱱᱠᱷᱟᱱ ᱛᱤᱸᱜᱩ ᱠᱮᱴᱮᱡ ᱠᱟᱛᱮ ᱫᱟᱲᱦᱟᱯ ᱥᱟᱺᱦᱤᱡ ᱮ ᱢᱮᱱ ᱠᱮᱫᱟᱭ, "ᱦᱩᱭ ᱦᱚᱪᱚᱣᱟᱱᱮ ᱦᱚᱨᱤᱡᱚᱱ, ᱩᱱᱤ ᱦᱚᱸ ᱟᱯᱮ ᱞᱮᱠᱟᱱᱤᱡ ᱯᱟᱹᱴᱷᱩᱣᱟᱹ ᱜᱮ ᱤᱧ ᱴᱷᱮᱱ ᱫᱚ᱾ ᱚᱠᱚᱭ ᱱᱚᱣᱟ ᱱᱤᱭᱟᱹ ᱠᱚ ᱟᱴᱚᱜ ᱠᱟᱱᱟ, ᱩᱱᱠᱩ ᱟᱠᱚᱣᱟᱜ ᱴᱤᱯᱷᱤᱱ ᱵᱟᱠᱥᱚ ᱠᱚ ᱥᱟᱦᱟᱭ ᱛᱟᱠᱚ ᱢᱟ᱾" ᱜᱤᱫᱽᱨᱟᱹ ᱠᱚᱫᱚ ᱢᱮᱱᱠᱷᱟᱱ ᱴᱤᱯᱷᱤᱱ ᱵᱟᱠᱥᱚ ᱫᱚᱠᱚ ᱥᱟᱦᱟ ᱠᱮᱫ ᱜᱮ ᱛᱟᱠᱚᱣᱟ᱾ ᱜᱤᱫᱽᱨᱟᱹ ᱚᱠᱛᱚ ᱨᱮ ᱱᱚᱝᱠᱟᱱ ᱜᱷᱚᱴᱚᱱ ᱨᱮᱭᱟᱜ ᱵᱩᱴᱩᱧ ᱦᱟᱹᱥᱩ ᱡᱟᱦᱟᱸᱭᱟᱜ ᱦᱚᱲᱢᱚ ᱡᱤᱣᱤ ᱟᱛᱢᱟᱭ ᱩᱞᱟᱹᱴ ᱠᱟᱪᱟᱲ ᱞᱮᱫ ᱛᱟᱭᱟᱭ, ᱩᱱᱤ ᱫᱚ ᱚᱠᱚᱭ ᱦᱚᱸ ᱵᱟᱝ, ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱮ ᱜᱟᱵᱟᱱ ᱦᱚᱴᱚ ᱟᱠᱟᱫ ᱰᱚᱠᱴᱚᱨ ᱵᱟᱵᱟ ᱥᱟᱦᱮᱵᱽ ᱵᱷᱤᱢᱨᱟᱣ ᱨᱟᱢᱡᱤ ᱟᱢᱵᱮᱫᱠᱚᱨ᱾ 1891 ᱥᱟᱞᱮ ᱨᱮᱭᱟᱜ ᱮᱯᱨᱤᱞ ᱪᱟᱸᱫᱚ 14 ᱢᱟᱹᱦᱤᱛ ᱦᱤᱞᱳᱜ ᱢᱚᱫᱽᱫᱷᱚ ᱯᱨᱚᱫᱮᱥ ᱨᱮᱭᱟᱜ ᱢᱤᱫ ᱦᱩᱰᱤᱧ ᱢᱟᱪᱷᱟ ᱢᱟᱹᱣ ᱧᱩᱛᱩᱢᱟᱱ ᱥᱚᱦᱚᱨ ᱨᱮ ᱢᱟᱦᱟᱨ ᱜᱟᱛᱟᱠ ᱠᱚ ᱢᱤᱫ ᱜᱷᱟᱨᱚᱸᱡᱽ ᱨᱮ ᱡᱟᱱᱟᱢ ᱞᱮᱱᱟᱭ᱾ ᱩᱱᱫᱚ ᱢᱟᱦᱟᱨ ᱜᱟᱛᱟᱠ ᱠᱚᱫᱚ ᱚᱪᱷᱩᱛ ᱡᱟᱹᱛᱤ ᱞᱮᱠᱟᱛᱮ ᱠᱚ ᱵᱤᱠᱟᱹᱣ ᱞᱮᱱ ᱛᱟᱦᱮᱸᱫ᱾ ᱟᱯᱟᱛ ᱨᱟᱢᱡᱤ ᱢᱟᱞᱚᱡᱤ ᱥᱚᱠᱯᱟᱞ ᱫᱚ ᱢᱟᱹᱣ ᱨᱮ ᱛᱟᱦᱮᱸ ᱠᱟᱱ ᱯᱷᱟᱹᱫ ᱠᱚᱨᱮᱱ ᱜᱤᱫᱽᱨᱟᱹ ᱠᱚ ᱞᱟᱹᱜᱤᱫ ᱤᱛᱩᱱ ᱟᱥᱲᱟ ᱨᱤᱱᱤᱡ ᱢᱟᱨᱟᱝ ᱢᱟᱪᱮᱫ ᱮ ᱛᱟᱦᱮᱸ ᱠᱟᱱᱟᱭ᱾ ᱮᱸᱜᱟᱛᱟᱜ ᱧᱩᱛᱩᱢ ᱫᱚ ᱵᱷᱤᱢᱟᱵᱟᱭ᱾ ᱟᱢᱵᱮᱫᱠᱚᱨ ᱫᱚ ᱮᱸᱜᱟᱛ ᱟᱯᱟᱛᱤᱡ ᱡᱷᱚᱛᱚ ᱠᱷᱚᱱ ᱦᱩᱰᱤᱧ ᱩᱛᱟᱹᱨᱤᱡ ᱜᱤᱫᱽᱨᱟᱹᱭ ᱛᱟᱦᱮᱸ ᱠᱟᱱᱟ᱾ ᱜᱤᱫᱽᱨᱟᱹ ᱟᱢᱵᱮᱫᱠᱚᱨ ᱫᱚ ᱵᱷᱤᱢ ᱠᱚ ᱧᱩᱛᱩᱢ ᱞᱮᱫᱮ ᱛᱟᱦᱮᱸᱫ᱾ ᱵᱷᱤᱢᱟᱜ 2 ᱥᱮᱨᱢᱟ ᱩᱢᱮᱨ ᱨᱮ ᱟᱯᱟᱛ ᱨᱟᱢᱡᱤ ᱢᱟᱞᱚᱡᱤ ᱥᱚᱠᱯᱟᱞ ᱫᱚ ᱪᱟᱹᱠᱨᱤ ᱠᱷᱚᱱᱮ ᱡᱤᱨᱟᱹᱣ ᱮᱱ ᱠᱷᱟᱱ ᱟᱠᱚᱣᱟᱜ ᱟᱹᱫᱤ ᱜᱤᱨᱟᱹᱵᱟᱥ ᱢᱚᱦᱟᱨᱟᱥᱴᱨᱚ ᱨᱮᱭᱟᱜ ᱠᱚᱝᱠᱚᱱ ᱨᱮ ᱯᱟᱲᱟᱣ ᱰᱟᱯᱚᱞᱤ ᱨᱮᱠᱚ ᱨᱩᱣᱟᱹᱲ ᱦᱮᱡ ᱮᱱᱟ᱾ ᱱᱚᱰᱮ ᱜᱮ ᱵᱷᱤᱢᱟᱜ ᱚᱞᱚᱜ ᱯᱟᱲᱦᱟᱣ ᱫᱚ ᱮᱦᱚᱵ ᱮᱱ ᱛᱟᱭᱟ᱾ ᱵᱷᱤᱢᱟᱜ 6 ᱥᱮᱨᱢᱟ ᱩᱢᱮᱨ ᱨᱮ ᱮᱸᱜᱟᱛ ᱛᱟᱭ ᱫᱚᱭ ᱜᱩᱨ ᱮᱱᱟ᱾ ᱱᱚᱣᱟ ᱛᱟᱭᱚᱢ ᱠᱷᱚᱱ ᱜᱮ ᱵᱷᱤᱢᱟᱜ ᱧᱩᱛᱩᱢ ᱫᱚ ᱵᱷᱤᱢᱨᱟᱣ ᱮᱱᱟ᱾ 1907 ᱥᱟᱞᱮ ᱨᱮ ᱵᱳᱢᱵᱟᱭ ᱨᱮ ᱮᱞᱯᱷᱤᱱᱥᱴᱚᱱ ᱦᱟᱭ ᱥᱠᱩᱞ ᱠᱷᱚᱱ ᱵᱷᱤᱢᱨᱟᱣ ᱢᱮᱴᱨᱤᱠ ᱮ ᱯᱟᱥ ᱠᱮᱫᱟᱭ᱾ 1908 ᱥᱟᱞᱮ ᱨᱮ ᱟᱯᱟᱛᱟᱜ ᱩᱫᱽᱜᱟᱹᱣ ᱛᱮ ᱟᱢᱵᱮᱫᱠᱚᱨ ᱫᱚ ᱚᱱᱟ ᱵᱳᱢᱵᱟᱭ ᱨᱮᱭᱟᱜ ᱮᱞᱯᱷᱤᱱᱥᱴᱚᱱ ᱠᱚᱞᱮᱡᱽ ᱨᱮ ᱟᱭ ᱮ ᱠᱞᱟᱥ ᱨᱮ ᱵᱷᱚᱨᱛᱤ ᱮᱱᱟᱭ᱾ ᱢᱮᱱᱠᱷᱟᱱ ᱫᱩᱠ ᱨᱮᱭᱟᱜ ᱠᱟᱛᱷᱟ, ᱨᱩᱣᱟᱹ ᱨᱟᱵᱟᱝ ᱠᱷᱟᱹᱛᱤᱨ ᱢᱤᱫ ᱥᱮᱨᱢᱟ ᱞᱟᱹᱜᱤᱫ ᱚᱞᱚᱜ ᱯᱟᱲᱦᱟᱣ ᱫᱚ ᱵᱩᱲᱟᱹᱣ ᱮᱱ ᱛᱟᱭᱟ᱾ 1910 ᱥᱟᱞᱮ ᱨᱮ ᱩᱱᱤ ᱟᱭ ᱮ ᱯᱟᱥ ᱠᱮᱫᱟᱭ᱾ ᱵᱚᱨᱚᱫᱟ ᱨᱤᱱᱤᱡ ᱢᱚᱦᱟᱨᱟᱡᱟᱣᱟᱜ ᱜᱚᱲᱚ ᱥᱚᱦᱚᱫ ᱛᱮ 1912 ᱥᱟᱞᱮ ᱨᱮ ᱵᱤ ᱮ ᱯᱟᱥ ᱠᱮᱫᱟᱭ᱾ ᱯᱟᱥ ᱛᱟᱭᱚᱢ ᱢᱚᱦᱟᱨᱟᱡᱟᱜ ᱯᱷᱟᱹᱫ ᱫᱚᱯᱛᱚᱨ ᱨᱮ ᱞᱮᱯᱷᱴᱮᱱᱟᱱᱴ ᱦᱩᱫᱟᱹ ᱨᱮ ᱪᱟᱹᱠᱨᱤ ᱧᱟᱢ ᱠᱮᱫᱟᱭ᱾ ᱢᱮᱱᱠᱷᱟᱱ ᱵᱚᱨᱚᱫᱟ ᱨᱮ ᱛᱷᱚᱲᱟ ᱢᱟᱦᱟ ᱜᱟᱱ ᱪᱟᱹᱠᱨᱤ ᱠᱟᱛᱮ ᱢᱚᱱᱮ ᱨᱮ ᱥᱩᱠ ᱜᱮ ᱵᱟᱭ ᱧᱟᱢ ᱞᱮᱫᱟᱭ᱾ ᱚᱯᱷᱤᱥ ᱨᱤᱱ ᱠᱟᱹᱢᱤᱭᱟᱹ ᱠᱚᱦᱚᱸ ᱩᱱᱤ ᱫᱚ ᱮᱠᱟᱞ ᱛᱮ ᱡᱚᱛᱷᱟᱛ ᱢᱟᱹᱱ ᱜᱮ ᱵᱟᱝ ᱠᱚ ᱮᱢ ᱟᱠᱟᱣᱫᱮᱭᱟ᱾ ᱡᱚᱛᱚ ᱥᱮᱫ ᱛᱮ ᱩᱭᱦᱟᱹᱨ ᱫᱤᱥᱟᱹ ᱠᱟᱛᱮ ᱵᱚᱨᱚᱫᱟ ᱨᱮᱭᱟᱜ ᱪᱟᱹᱠᱨᱤ ᱫᱚ ᱟᱲᱟᱜ ᱜᱤᱰᱤ ᱠᱟᱫᱟᱭ᱾ ᱟᱨᱦᱚᱸ ᱪᱮᱫ ᱞᱮᱠᱟᱛᱮ ᱪᱮᱛᱟᱱ ᱥᱮᱫ ᱯᱟᱲᱦᱟᱣ ᱠᱟᱛᱮ ᱥᱮᱬᱟ ᱦᱚᱲᱚᱜ ᱟᱭ, ᱚᱱᱟᱜᱮ ᱩᱱᱤ ᱵᱷᱟᱹᱵᱤᱛ ᱠᱮᱫᱮᱭᱟᱭ᱾ ᱱᱚᱝᱠᱟᱱ ᱚᱠᱛᱚ ᱨᱮ ᱟᱨᱦᱚᱸ ᱵᱚᱨᱚᱫᱟ ᱨᱤᱱᱤᱡ ᱢᱚᱦᱟᱨᱟᱡᱟᱜ ᱮᱢᱟᱜ ᱥᱠᱚᱞᱟᱨᱥᱤᱯ ᱦᱟᱛᱟᱣ ᱠᱟᱛᱮ ᱟᱢᱮᱨᱤᱠᱟ ᱛᱮ ᱞᱟᱯᱷᱟᱝ ᱥᱮᱪᱮᱫ ᱦᱟᱢᱮᱴ ᱞᱟᱹᱜᱤᱫ ᱮ ᱥᱮᱱ ᱮᱱᱟᱭ᱾ 1913 ᱥᱟᱞᱮ ᱨᱮ ᱩᱱᱤ ᱟᱢᱮᱨᱤᱠᱟ ᱨᱮᱭᱟᱜ ᱠᱚᱞᱚᱢᱵᱤᱭᱟ ᱡᱮᱜᱮᱛ ᱵᱤᱨᱫᱟᱹᱜᱟᱲ ᱨᱮ ᱵᱷᱚᱨᱛᱤ ᱠᱟᱛᱮ 1915 ᱥᱟᱞᱮ ᱨᱮ ᱚᱸᱰᱮ ᱠᱷᱚᱱ ᱮᱢ ᱮ ᱯᱟᱥ ᱠᱮᱫᱟᱭ᱾ ᱤᱱᱟᱹ ᱛᱟᱭᱚᱢ ᱩᱱᱤ ᱟᱢᱮᱨᱤᱠᱟ ᱠᱷᱚᱱ ᱞᱚᱱᱰᱚᱱ ᱮ ᱦᱮᱡ ᱮᱱᱟᱭ᱾ ᱞᱚᱱᱰᱚᱱ ᱨᱮ ᱢᱤᱫ ᱥᱟᱶᱛᱮ ᱵᱮᱨᱤᱥᱴᱟᱨᱤ ᱰᱤᱜᱽᱨᱤ ᱞᱟᱹᱜᱤᱫ ᱜᱨᱮᱥ ᱤᱱ ᱟᱨ ᱠᱟᱹᱣᱰᱤ ᱥᱟᱥᱛᱨᱚ ᱨᱮ ᱞᱟᱹᱴᱩ ᱰᱤᱜᱽᱨᱤ ᱦᱟᱢᱮᱴ ᱫᱤᱥᱟᱹᱛᱮ London School of Economics and Political Science ᱨᱮ ᱵᱷᱚᱨᱛᱤ ᱮᱱᱟᱭ᱾ ᱥᱠᱚᱞᱟᱨᱥᱤᱯ ᱨᱮᱭᱟᱜ ᱢᱮᱭᱟᱫ ᱪᱟᱵᱟᱭᱮᱱ ᱛᱟᱭ ᱠᱷᱟᱱ ᱫᱤᱥᱚᱢ ᱛᱮ ᱨᱩᱣᱟᱹᱲ ᱦᱮᱡ ᱮᱱᱟᱭ᱾ ᱛᱟᱞᱟᱨᱮ ᱯᱩᱭᱥᱟᱹ ᱠᱟᱹᱣᱰᱤ ᱡᱚᱜᱟᱲ ᱵᱟᱲᱟ ᱠᱟᱛᱮ ᱩᱱᱤ ᱟᱨᱦᱚᱸ ᱫᱚᱦᱲᱟ ᱛᱮ ᱞᱚᱱᱰᱚᱱ ᱮ ᱪᱟᱞᱟᱣ ᱮᱱᱟᱭ᱾ 1921 ᱥᱟᱞᱮ ᱨᱮ ᱞᱚᱱᱰᱚᱱ ᱡᱮᱜᱮᱛ ᱵᱤᱨᱫᱟᱹᱜᱟᱲ ᱠᱷᱚᱱ ᱮᱢ ᱮᱥ ᱥᱤ ᱰᱤᱜᱽᱨᱤ ᱦᱟᱢᱮᱴ ᱠᱮᱫᱟᱭ᱾ 1922 ᱥᱟᱞᱮ ᱨᱮ ᱡᱚᱛᱚ ᱠᱷᱚᱱ ᱥᱮᱬᱟ ᱰᱤᱜᱽᱨᱤ ᱰᱤ ᱮᱥ ᱥᱤ ᱦᱚᱸᱭ ᱦᱟᱢᱮᱴ ᱛᱚᱨᱟ ᱠᱮᱫᱟᱭ᱾ 1923 ᱥᱟᱞᱮ ᱨᱮ ᱩᱱᱤ ᱫᱚ ᱟᱫᱚ ᱵᱷᱟᱨᱚᱛ ᱫᱤᱥᱚᱢ ᱛᱮ ᱦᱮᱡ ᱨᱩᱣᱟᱹᱲ ᱮᱱᱟᱭ᱾ ᱫᱤᱥᱚᱢ ᱨᱮ ᱨᱩᱣᱟᱹᱲ ᱦᱮᱡ ᱠᱟᱛᱮ ᱞᱟᱛᱟᱨ ᱜᱟᱛᱟᱠ ᱡᱟᱹᱛᱤ ᱟᱨ ᱫᱤᱥᱚᱢ ᱥᱮᱵᱟ ᱨᱮᱭᱟᱜ ᱠᱟᱹᱢᱤ ᱨᱮ ᱟᱬᱜᱚ ᱮᱱᱟᱭ᱾ 1924 ᱥᱟᱞᱮ ᱨᱮ ᱚᱪᱷᱩᱛ ᱡᱟᱹᱛᱤ ᱠᱚᱣᱟᱜ ᱥᱟᱶᱛᱟᱨᱤᱭᱟᱱ ᱟᱨ ᱨᱟᱡᱽᱟᱹᱨᱤᱭᱟᱱ ᱟᱱᱟᱴ ᱥᱚᱞᱦᱮ ᱞᱟᱹᱜᱤᱫ ᱛᱮ ᱵᱚᱦᱤᱥᱠᱨᱤᱛ ᱦᱤᱛᱚᱠᱟᱨᱤᱱᱤ ᱥᱚᱵᱷᱟ ᱧᱩᱛᱩᱢᱟᱱ ᱢᱤᱫᱴᱟᱝ ᱜᱟᱶᱛᱟᱭ ᱵᱮᱨᱮᱫ ᱠᱮᱫᱟᱭ᱾ ᱵᱟᱵᱟ ᱥᱟᱦᱮᱵᱽ ᱟᱢᱵᱮᱫᱠᱚᱨ ᱫᱚ ᱢᱤᱫᱴᱟᱝ ᱥᱩᱢᱩᱝ ᱜᱟᱶᱛᱟ ᱜᱮ ᱵᱮᱨᱮᱫ ᱞᱮᱫᱟᱭ ᱱᱚᱝᱠᱟ ᱫᱚ ᱵᱟᱝ᱾ ᱯᱤᱯᱞᱥ ᱮᱰᱩᱠᱮᱥᱚᱱ ᱥᱳᱥᱟᱭᱴᱤ ᱴᱷᱮᱱ ᱠᱷᱚᱱ ᱮᱛᱚᱦᱚᱵ ᱠᱟᱛᱮ ᱥᱤᱫᱽᱫᱷᱟᱨᱛᱷ ᱠᱚᱞᱮᱡᱽ ᱧᱩᱛᱩᱢ ᱛᱮ ᱢᱤᱫᱴᱟᱝ ᱠᱚᱞᱮᱡᱽ ᱦᱚᱸᱭ ᱵᱮᱨᱮᱫ ᱥᱟᱹᱨᱤ ᱞᱮᱫᱟᱭ᱾ ᱥᱟᱶ ᱥᱟᱶᱛᱮ ᱩᱱᱤ ᱛᱮᱵᱟᱜ ᱛᱤᱭᱳᱜ ᱞᱮᱫᱟᱭ ᱨᱟᱡᱽᱟᱹᱨᱤᱭᱟᱱ ᱜᱟᱶᱛᱟ ᱵᱮᱜᱚᱨ ᱨᱟᱡᱽᱟᱹᱨᱤ ᱫᱚ ᱚᱦᱚᱜᱮ ᱥᱩᱥᱟᱹᱨ ᱠᱚᱜ᱾ ᱚᱱᱟ ᱠᱷᱟᱹᱛᱤᱨ ᱩᱱᱤ ᱵᱟᱵᱟᱨ ᱜᱚᱴᱟᱝ ᱨᱟᱡᱽᱟᱹᱨᱤᱭᱟᱱ ᱫᱚᱞᱮ ᱵᱮᱨᱮᱫ ᱞᱮᱫᱟᱭ᱾ ᱢᱤᱫᱴᱟᱝ ᱫᱚ ᱛᱟᱦᱮᱸ ᱠᱟᱱᱟ ᱥᱚᱛᱚᱱᱛᱨᱚ ᱢᱚᱡᱩᱨ ᱯᱚᱠᱠᱷᱚ ᱟᱨ ᱢᱤᱫᱴᱟᱝ ᱫᱚ ᱛᱟᱦᱮᱸ ᱠᱟᱱᱟ ᱥᱤᱰᱩᱞ ᱠᱟᱥᱴ ᱯᱷᱮᱰᱟᱨᱮᱥᱚᱱ᱾ ᱛᱟᱭᱚᱢ ᱫᱟᱨᱟᱢ ᱨᱤᱯᱟᱵᱞᱤᱠᱟᱱ ᱯᱟᱨᱴᱤ ᱧᱩᱛᱩᱢ ᱛᱮ ᱟᱨᱦᱚᱸ ᱢᱤᱫᱴᱟᱝ ᱨᱟᱡᱽᱟᱹᱨᱤᱭᱟᱱ ᱫᱚᱞᱮ ᱵᱮᱨᱮᱫ ᱞᱮᱫᱟᱭ᱾ 1927 ᱥᱟᱞᱮ ᱨᱮ ᱢᱚᱦᱟᱨᱟᱥᱴᱨᱚ ᱨᱮᱭᱟᱜ ᱠᱚᱞᱵᱟ ᱡᱤᱞᱟᱹ ᱨᱮ ᱯᱟᱲᱟᱜ ᱢᱟᱦᱟᱫ ᱨᱮ ᱚᱪᱷᱩᱛ ᱡᱟᱹᱛᱤ ᱠᱚᱣᱟᱜ ᱯᱩᱭᱞᱩ ᱡᱚᱢᱮᱞᱟᱭ ᱥᱟᱯᱲᱟᱣ ᱞᱮᱱᱟ᱾ ᱚᱱᱟᱨᱮ ᱯᱟᱨᱥᱮᱛ ᱜᱚᱢᱠᱮ ᱞᱮᱠᱟᱛᱮ ᱥᱮᱴᱮᱨᱮ ᱛᱟᱦᱮᱸ ᱠᱟᱱᱟ ᱟᱢᱵᱮᱫᱠᱚᱨ᱾ ᱢᱟᱦᱟᱫ ᱨᱮ ᱥᱚᱨᱠᱟᱨᱟᱜ ᱚᱠᱟ ᱚᱠᱟ ᱢᱤᱫᱴᱟᱝ ᱯᱩᱠᱷᱨᱤ ᱨᱮᱭᱟᱜ ᱫᱟᱜ ᱞᱟᱛᱟᱨ ᱜᱟᱛᱟᱠ ᱨᱤᱱ ᱢᱟᱹᱱᱢᱤ ᱵᱮᱜᱚᱨ ᱮᱴᱟᱜ ᱡᱷᱚᱛᱚ ᱠᱚᱜᱮ ᱠᱚ ᱵᱮᱣᱦᱟᱨ ᱫᱟᱲᱮᱭᱟᱜ ᱠᱟᱱ ᱛᱟᱦᱮᱸᱫ, ᱚᱱᱟ ᱯᱩᱠᱷᱨᱤ ᱨᱮᱭᱟᱜ ᱫᱟᱜ ᱵᱮᱣᱦᱟᱨ ᱨᱮᱭᱟᱜ ᱟᱹᱭᱫᱟᱹᱨ ᱵᱷᱩᱸᱡᱟᱹᱣ ᱞᱟᱹᱜᱤᱫ ᱛᱮ ᱟᱢᱵᱮᱫᱠᱚᱨᱟᱜ ᱟᱹᱭᱩᱨ ᱛᱮ 2500 ᱠᱷᱚᱱ ᱦᱚᱸ ᱵᱟᱹᱲᱛᱤ ᱜᱟᱱ ᱫᱚᱞᱤᱛ ᱜᱟᱛᱟᱠ ᱨᱮᱱ ᱢᱟᱲᱛᱮ ᱠᱚ ᱢᱤᱪᱷᱤᱞ ᱠᱟᱛᱮ ᱪᱟᱞᱟᱣᱮᱱ ᱛᱮᱠᱚ ᱯᱩᱠᱷᱨᱤ ᱨᱮᱭᱟᱜ ᱫᱟᱜ ᱠᱚ ᱧᱩ ᱠᱮᱫᱟ᱾ ᱪᱮᱛᱟᱱ ᱜᱟᱛᱟᱠ ᱨᱮᱱ ᱦᱤᱱᱫᱩ ᱠᱚ ᱥᱟᱞᱟᱜ ᱛᱟᱯᱟᱢ ᱛᱩᱯᱩᱫ ᱦᱩᱭᱮᱱ ᱛᱟᱠᱚᱣᱟ᱾ ᱠᱳᱨᱴ ᱫᱷᱟᱹᱨᱤᱡ ᱠᱮᱥ ᱪᱟᱞᱟᱣ ᱮᱱᱟ᱾ ᱢᱩᱪᱟᱹᱫ ᱨᱮ ᱞᱟᱛᱟᱨ ᱜᱟᱛᱟᱠ ᱠᱚᱣᱟᱜ ᱜᱮ ᱡᱤᱛᱠᱟᱹᱨ ᱦᱩᱭᱮᱱ ᱛᱟᱠᱚᱣᱟ᱾ ᱱᱚᱣᱟ ᱛᱟᱭᱚᱢ ᱟᱢᱵᱮᱫᱠᱚᱨᱟᱜ ᱟᱹᱭᱩᱨ ᱛᱮ ᱢᱚᱱᱩᱥᱢᱨᱤᱛᱤ ᱧᱩᱛᱩᱢᱟᱱ ᱢᱤᱫ ᱦᱤᱱᱫᱩ ᱥᱟᱥᱛᱚᱨ ᱨᱮᱭᱟᱜ ᱢᱤᱫ ᱯᱩᱛᱷᱤ ᱫᱤᱥᱚᱢ ᱦᱚᱲ ᱥᱟᱢᱟᱝ ᱨᱮ ᱫᱚᱞᱤᱛ ᱠᱚ ᱥᱮᱸᱜᱮᱞ ᱛᱮᱠᱚ ᱟᱛᱟᱨ ᱟᱫᱟ᱾ ᱪᱮᱫᱟᱜ ᱥᱮ ᱵᱟᱝ ᱱᱚᱣᱟ ᱥᱟᱥᱛᱚᱨ ᱯᱩᱛᱷᱤ ᱜᱮ ᱦᱩᱰᱤᱧ ᱡᱟᱹᱛ ᱥᱮ ᱚᱪᱷᱩᱛ ᱡᱟᱹᱛᱤ ᱞᱮᱠᱟᱛᱮ ᱫᱤᱥᱚᱢ ᱨᱤᱱ ᱢᱤᱫ ᱦᱟᱹᱴᱤᱧ ᱢᱟᱹᱱᱢᱤ ᱫᱚᱭ ᱩᱫᱩᱜ ᱥᱟᱹᱨᱤ ᱟᱠᱟᱫ ᱠᱚᱣᱟᱭ᱾ ᱱᱚᱣᱟ ᱢᱟᱦᱟᱛ ᱨᱮᱜᱮ ᱟᱢᱵᱮᱫᱠᱚᱨ ᱫᱚ ᱵᱟᱵᱟ ᱥᱟᱦᱮᱵᱽ ᱞᱮᱠᱟᱛᱮ ᱪᱷᱟᱹᱴᱭᱟᱹᱨ ᱮᱱᱟᱭ᱾ 1930 ᱥᱟᱞᱮ ᱨᱮ ᱱᱟᱥᱤᱠ ᱨᱮᱭᱟᱜ ᱠᱟᱞᱟᱨᱟᱢ ᱢᱩᱫᱽᱨᱤ ᱨᱮ ᱫᱚᱞᱤᱛ ᱠᱚᱣᱟᱜ ᱵᱚᱞᱚᱱ ᱟᱹᱭᱫᱟᱹᱨ ᱞᱟᱹᱜᱤᱫ ᱢᱤᱫᱴᱟᱝ ᱞᱟᱲᱟᱣᱱᱟ ᱟᱢᱵᱮᱫᱠᱚᱨ ᱫᱚ ᱟᱨᱦᱚᱸᱭ ᱮᱦᱚᱵ ᱠᱮᱫᱟᱭ᱾ ᱱᱚᱣᱟ ᱞᱟᱲᱟᱣᱱᱟ ᱫᱚ ᱢᱤᱫ ᱞᱮᱛᱟᱲ 5 ᱥᱮᱨᱢᱟᱭ ᱡᱟᱹᱨᱤ ᱫᱚᱦᱚ ᱞᱮᱫᱟᱭ᱾ ᱮᱱᱨᱮᱦᱚᱸ ᱪᱮᱛᱟᱱ ᱜᱟᱛᱟᱠ ᱦᱤᱱᱫᱩ ᱠᱚᱣᱟᱜ ᱨᱮᱵᱮᱱ ᱟᱨ ᱜᱚᱲᱚ ᱥᱚᱦᱚᱫ ᱜᱮ ᱵᱟᱭ ᱟᱹᱫᱟᱹᱭ ᱫᱟᱲᱮᱭᱟᱫᱟᱭ᱾ ᱟᱫᱚ ᱠᱷᱟᱱ ᱟᱢᱵᱮᱫᱠᱚᱨᱮ ᱢᱮᱱ ᱠᱮᱫᱟᱭ, ᱚᱠᱟ ᱦᱤᱱᱫᱩ ᱥᱟᱶᱛᱟ ᱨᱮ ᱫᱚᱞᱤᱛ ᱠᱚᱣᱟᱜ ᱴᱷᱟᱶ ᱜᱮ ᱵᱟᱹᱱᱩᱜ ᱛᱟᱠᱚᱣᱟ, ᱚᱱᱟ ᱨᱮ ᱟᱫᱚ ᱵᱟᱝ ᱛᱟᱦᱮᱸ ᱠᱟᱛᱮ ᱦᱤᱱᱫᱩ ᱥᱟᱶᱛᱟ ᱠᱷᱚᱱ ᱚᱰᱚᱠᱚᱜ ᱜᱮ ᱱᱟᱯᱟᱭᱟ᱾ ᱱᱚᱛᱮ ᱥᱟᱭᱢᱚᱱ ᱠᱚᱢᱤᱥᱚᱱᱟᱨ ᱨᱤᱯᱳᱨᱴ ᱨᱮ ᱥᱚᱫᱚᱨ ᱮᱱᱟ ᱵᱷᱟᱨᱚᱛ ᱞᱟᱹᱜᱤᱫ ᱢᱤᱫ ᱱᱟᱣᱟᱱ ᱥᱟᱥᱚᱱ ᱵᱮᱵᱚᱥᱛᱷᱟ ᱞᱟᱹᱜᱩ ᱨᱮᱭᱟᱜ ᱠᱟᱛᱷᱟ᱾ ᱱᱟᱣᱟᱱ ᱥᱟᱥᱚᱱ ᱵᱮᱵᱚᱥᱛᱷᱟ ᱨᱮᱭᱟᱜ ᱟᱹᱱ ᱥᱚᱵᱷᱟ ᱨᱮ ᱫᱚᱞᱤᱛ ᱟᱨ ᱟᱹᱫᱤᱵᱟᱹᱥᱤ ᱠᱚ ᱞᱟᱹᱜᱤᱫ ᱨᱟᱠᱷᱟ ᱫᱚᱦᱚ ᱨᱮᱭᱟᱜ ᱠᱟᱛᱷᱟ ᱦᱚᱸ ᱢᱮᱱ ᱩᱨᱤᱡ ᱮᱱᱟ᱾ ᱱᱚᱣᱟ ᱚᱠᱛᱚ ᱨᱮᱜᱮ ᱤᱝᱨᱮᱡᱽ ᱥᱚᱨᱠᱟᱨ ᱟᱢᱵᱮᱫᱠᱚᱨ ᱫᱚ ᱞᱚ ᱠᱟᱣᱩᱱᱥᱤᱞ ᱨᱤᱱᱤᱡ ᱥᱚᱦᱮᱫ ᱞᱮᱠᱟᱛᱮ ᱵᱟᱪᱷᱟᱣ ᱜᱚᱴᱟ ᱠᱮᱫᱮᱭᱟᱭ᱾ ᱞᱚᱱᱰᱚᱱ ᱨᱮ ᱜᱳᱞ ᱴᱮᱵᱤᱞ ᱵᱟᱭᱥᱤ ᱦᱩᱭ ᱞᱮᱱᱟ, ᱚᱱᱟᱨᱮ ᱩᱱᱤ ᱢᱟᱲᱛᱮ ᱞᱮᱠᱟᱛᱮ ᱛᱟᱦᱮᱱ ᱨᱮᱭᱟᱜ ᱱᱮᱣᱛᱟᱭ ᱧᱟᱢ ᱠᱮᱫᱟᱭ᱾ ᱥᱟᱭᱢᱚᱱ ᱠᱚᱢᱤᱥᱚᱱᱟᱨ ᱨᱤᱯᱳᱨᱴ ᱨᱮ ᱴᱮᱦᱟᱸᱰ ᱠᱟᱛᱮ ᱜᱮ ᱵᱨᱤᱴᱤᱥ ᱢᱟᱨᱟᱝ ᱢᱚᱱᱛᱨᱤ ᱨᱟᱢᱥᱮ ᱢᱮᱠᱰᱳᱱᱟᱞᱰ ᱫᱚ 1932 ᱥᱟᱞᱮ ᱨᱮ ᱠᱚᱢᱤᱭᱩᱱᱟᱞ ᱮᱣᱟᱨᱰ ᱢᱮᱱᱮᱫ ᱜᱟᱛᱟᱠᱤᱭᱟᱹ ᱵᱟᱠᱷᱨᱟ ᱡᱩᱲᱩ ᱟᱭᱤᱱ ᱥᱚᱵᱷᱟ ᱨᱮ ᱫᱚᱦᱚ ᱠᱮᱫᱟᱭ᱾ ᱫᱚᱞᱤᱛ ᱟᱨ ᱟᱹᱫᱤᱵᱟᱹᱥᱤ ᱠᱚ ᱵᱟᱠᱷᱨᱟ ᱡᱩᱲᱩ ᱫᱚᱦᱚ ᱨᱮ ᱜᱟᱱᱫᱷᱤᱡᱤ ᱟᱯᱚᱛ ᱠᱮᱫᱟᱭ᱾ ᱩᱥᱟᱹᱫ ᱮᱱᱛᱮ ᱫᱟᱜ ᱫᱟᱠᱟᱭ ᱵᱟᱹᱜᱤ ᱠᱮᱫᱟᱭ᱾ ᱟᱫᱚ ᱠᱷᱟᱱ ᱩᱱᱤᱭᱟᱜ ᱱᱮ ᱜᱩᱡᱩᱜ ᱱᱮ ᱵᱟᱝ ᱱᱚᱝᱠᱟᱱ ᱦᱟᱞᱚᱛ ᱛᱮᱭᱟᱨ ᱮᱱ ᱠᱷᱟᱱ ᱟᱢᱵᱮᱫᱠᱚᱨ ᱪᱮᱛᱟᱱ ᱨᱮ ᱟᱹᱰᱤ ᱜᱟᱱ ᱪᱟᱯ ᱯᱟᱲᱟᱣ ᱮᱱᱟ᱾ ᱩᱯᱟᱹᱭ ᱵᱟᱝᱛᱮ ᱟᱢᱵᱮᱫᱠᱚᱨ ᱫᱚ ᱩᱱᱤ ᱥᱟᱶ ᱢᱤᱫ ᱨᱟᱡᱤᱱᱟᱢᱟ ᱨᱮ ᱥᱚᱦᱤ ᱛᱮ ᱵᱚᱲᱦᱮ ᱮᱱᱟᱭ᱾ ᱱᱚᱣᱟ ᱜᱮ ᱯᱩᱱᱟ ᱪᱩᱠᱛᱤ ᱫᱚ᱾ ᱞᱟᱛᱟᱨ ᱜᱟᱛᱟᱠ ᱠᱚᱣᱟᱜ ᱟᱹᱭᱫᱟᱹᱨ ᱨᱩᱠᱷᱤᱭᱟᱹ ᱞᱟᱹᱜᱤᱫ ᱟᱢᱵᱮᱫᱠᱚᱨᱟᱜ ᱚᱠᱟ ᱠᱩᱨᱩᱢᱩᱴᱩ ᱛᱟᱦᱮᱸ ᱠᱟᱱᱟ, ᱚᱱᱟ ᱫᱚ ᱟᱹᱰᱤ ᱛᱮᱫ ᱜᱮ ᱵᱷᱮᱥᱛᱟᱣ ᱮᱱᱟ᱾ ᱵᱤᱞᱟᱹᱛ ᱠᱷᱚᱱ ᱵᱷᱟᱨᱚᱛ ᱛᱮ ᱦᱮᱡ ᱨᱩᱣᱟᱹᱲ ᱠᱟᱛᱮ 10 ᱵᱚᱪᱷᱚᱨ ᱫᱷᱩᱨᱤᱭᱟᱹ ᱞᱮᱛᱟᱲ ᱜᱮ ᱞᱟᱛᱟᱨ ᱜᱟᱛᱟᱠ ᱠᱚᱣᱟᱜ ᱞᱟᱦᱟᱱᱛᱤ ᱞᱟᱹᱜᱤᱫ ᱥᱤᱧ ᱧᱤᱫᱟᱹ ᱫᱷᱮᱭᱟᱱ ᱜᱮᱭᱟᱱᱮ ᱮᱢ ᱞᱮᱫᱟᱭ᱾ ᱚᱲᱟᱜ ᱥᱚᱝᱥᱟᱨ ᱨᱮᱭᱟᱜ ᱡᱟᱦᱟᱱ ᱠᱟᱹᱢᱤ ᱨᱮ ᱚᱠᱛᱚ ᱜᱮ ᱵᱟᱭ ᱮᱢ ᱫᱟᱲᱮ ᱟᱠᱟᱣᱫᱟ᱾ ᱵᱟᱹᱦᱩ ᱛᱟᱭ ᱨᱚᱢᱟᱵᱟᱭ ᱥᱩᱢᱩᱝ ᱜᱮ ᱚᱲᱟᱜ ᱥᱩᱢᱩᱝ ᱫᱚᱭ ᱥᱟᱢᱵᱲᱟᱣ ᱫᱚᱦᱚ ᱞᱮᱫ ᱛᱟᱭᱟ᱾ ᱢᱚᱬᱮ ᱜᱚᱴᱟᱝ ᱜᱤᱫᱽᱨᱟᱹ ᱠᱚ ᱢᱩᱫᱽᱨᱮ ᱢᱟᱨᱟᱝ ᱠᱚᱲᱟ ᱜᱤᱫᱽᱨᱟᱹ ᱡᱚᱥᱵᱚᱱᱛ ᱵᱮᱜᱚᱨ ᱡᱷᱚᱛᱚ ᱜᱮ ᱟᱡ ᱮ ᱵᱟᱧᱪᱟᱣ ᱮ ᱛᱟᱦᱮᱸ ᱠᱟᱱ ᱚᱠᱛᱚ ᱨᱮᱜᱮ ᱠᱚ ᱜᱚᱡ ᱜᱩᱨ ᱟᱠᱟᱱᱟ᱾ ᱱᱚᱝᱠᱟᱱ ᱫᱩᱠ ᱫᱟᱸᱫᱮ ᱛᱟᱞᱟ ᱨᱮᱦᱚᱸ ᱞᱟᱛᱟᱨ ᱜᱟᱛᱟᱠ ᱢᱟᱹᱱᱢᱤᱭᱟᱜ ᱵᱷᱟᱹᱞᱟᱹᱭ ᱨᱮ ᱥᱤᱧ ᱧᱤᱫᱟᱹ ᱟᱢᱵᱮᱫᱠᱚᱨ ᱫᱚ ᱰᱩᱵᱩᱡ ᱮ ᱛᱟᱦᱮᱸ ᱞᱮᱱᱟᱭ᱾ ᱢᱩᱪᱟᱹᱫ ᱨᱮ ᱵᱟᱹᱦᱩ ᱛᱟᱭ ᱨᱚᱢᱟᱵᱟᱭ ᱦᱚᱸᱭ ᱜᱚᱡ ᱵᱟᱹᱜᱤ ᱟᱫᱮᱭᱟᱭ᱾ ᱟᱢᱵᱮᱫᱠᱚᱨᱟᱜ ᱦᱚᱲᱢᱚ ᱵᱷᱟᱸᱜᱚᱲ ᱮᱱ ᱛᱟᱭᱟ᱾ ᱨᱩᱣᱟᱹ ᱨᱟᱵᱟᱝ ᱨᱮ ᱯᱟᱲᱟᱣ ᱮᱱᱟᱭ᱾ ᱮᱱ ᱨᱮᱦᱚᱸ ᱫᱚᱞᱤᱛ ᱜᱟᱛᱟᱠ ᱠᱷᱚᱱ ᱢᱟᱲᱛᱮ ᱠᱚ ᱢᱤᱫ ᱮᱠᱥᱟ ᱩᱱᱤ ᱴᱷᱮᱱ ᱠᱷᱚᱱ ᱯᱚᱨᱟᱢᱮᱥ ᱦᱟᱛᱟᱣ ᱞᱟᱹᱜᱤᱫ ᱦᱮᱡ ᱟᱠᱟ ᱠᱚ ᱛᱟᱦᱮᱸ ᱞᱮᱱᱟ᱾ 1925 ᱥᱟᱞᱮ ᱨᱮᱭᱟᱜ ᱵᱷᱟᱨᱚᱛ ᱥᱟᱥᱚᱱ ᱟᱹᱨᱤ ᱞᱮᱠᱟᱛᱮ ᱟᱢᱵᱮᱫᱠᱚᱨ ᱜᱮ ᱵᱷᱟᱨᱚᱛ ᱡᱟᱠᱟᱛ ᱨᱤᱱ ᱫᱚᱞᱤᱛ ᱟᱨ ᱟᱹᱫᱤᱵᱟᱹᱥᱤ ᱠᱚᱣᱟᱜ ᱞᱤᱥᱴ ᱫᱚᱭ ᱛᱮᱭᱟᱨ ᱞᱮᱫᱟ᱾ ᱵᱨᱤᱴᱤᱥ ᱥᱚᱨᱠᱟᱨ ᱱᱚᱣᱟ ᱞᱤᱥᱴ ᱨᱤᱱ ᱡᱟᱹᱛᱤ ᱜᱳᱥᱴᱤ ᱠᱚᱜᱮ ᱥᱤᱰᱩᱞ ᱠᱟᱥᱴ ᱟᱨ ᱥᱤᱰᱩᱞ ᱴᱨᱟᱭᱤᱵ ᱞᱮᱠᱟᱛᱮ ᱪᱷᱟᱹᱴᱭᱟᱹᱨ ᱞᱮᱫ ᱠᱚᱣᱟᱭ᱾ ᱡᱮᱜᱮᱛ ᱡᱟᱠᱟᱛ ᱫᱚᱥᱟᱨ ᱢᱟᱨᱟᱝ ᱞᱟᱹᱲᱦᱟᱹᱭ ᱛᱟᱭᱚᱢ ᱯᱚᱱᱚᱛ ᱟᱹᱱ ᱥᱚᱵᱷᱟ ᱨᱤᱱ ᱥᱚᱦᱮᱫ ᱠᱚ ᱟᱨ ᱨᱟᱡᱽ ᱠᱚᱨᱤᱱ ᱢᱟᱲᱛᱮ ᱠᱚ ᱟᱛᱮ ᱯᱷᱩᱨᱜᱟᱹᱞ ᱵᱷᱟᱨᱚᱛ ᱞᱟᱹᱜᱤᱫ ᱥᱚᱝᱵᱤᱫᱷᱟᱱ ᱜᱟᱵᱟᱱ ᱫᱤᱥᱟᱹᱛᱮ ᱢᱤᱫᱴᱟᱝ ᱜᱚᱱᱚ ᱯᱚᱨᱤᱥᱚᱫ ᱵᱮᱨᱮᱫ ᱮᱱᱟ᱾ ᱵᱳᱢᱵᱟᱭ ᱨᱮᱭᱟᱜ ᱟᱹᱱ ᱥᱚᱵᱷᱟ ᱠᱷᱚᱱ ᱢᱟᱲᱛᱮ ᱞᱮᱠᱟᱛᱮ ᱜᱚᱱᱚ ᱯᱚᱨᱤᱥᱚᱫ ᱴᱷᱟᱶ ᱧᱟᱢ ᱫᱚ ᱟᱢᱵᱮᱫᱠᱚᱨ ᱟᱹᱰᱤ ᱜᱮ ᱠᱩᱪᱤᱛ ᱰᱟᱦᱟᱨ ᱛᱟᱦᱮᱸ ᱠᱟᱱ ᱛᱟᱭᱟ᱾ ᱵᱟᱝᱞᱟ ᱯᱚᱱᱚᱛ ᱠᱷᱚᱱ ᱜᱮ ᱫᱚᱞᱤᱛ ᱜᱟᱛᱟᱠ ᱨᱤᱱ ᱞᱟᱹᱣᱲᱤᱭᱟᱹ ᱠᱚᱜᱮ ᱟᱢᱵᱮᱫᱠᱚᱨ ᱫᱚ ᱜᱚᱱᱚ ᱯᱚᱨᱤᱥᱚᱫ ᱨᱮᱠᱚ ᱵᱷᱮᱡᱟ ᱠᱮᱫᱮᱭᱟ᱾ ᱜᱟᱱᱫᱷᱤᱡᱤᱭᱟᱜ ᱯᱚᱨᱟᱢᱮᱥ ᱞᱮᱠᱟᱛᱮ ᱡᱚᱣᱟᱦᱚᱨᱞᱟᱞ ᱱᱮᱦᱨᱩ ᱥᱚᱝᱵᱤᱫᱷᱟᱱ ᱜᱟᱵᱟᱱ ᱞᱟᱹᱜᱤᱫ ᱟᱢᱵᱮᱫᱠᱚᱨ ᱮ ᱱᱮᱦᱚᱨ ᱟᱫᱮᱭᱟ᱾ ᱦᱚᱲᱢᱚ ᱫᱚ ᱱᱟᱯᱟᱭ ᱵᱟᱝ ᱛᱟᱦᱮᱸ ᱠᱟᱱ ᱛᱟᱭ ᱨᱮᱦᱚᱸ ᱱᱩᱱ ᱢᱟᱨᱟᱝ ᱦᱟᱢᱟᱞ ᱟᱸᱜᱤᱵᱷᱟᱨ ᱦᱟᱛᱟᱣ ᱨᱮ ᱩᱱᱤ ᱨᱮᱵᱮᱱ ᱮᱱᱟᱭ᱾ ᱮᱭᱟᱭ ᱜᱚᱴᱟᱝ ᱥᱚᱦᱮᱫ ᱠᱚ ᱟᱛᱮ ᱥᱚᱝᱵᱤᱫᱷᱟᱱ ᱠᱷᱚᱥᱲᱟ ᱠᱚᱢᱤᱴᱤ ᱵᱮᱨᱮᱫ ᱮᱱᱟ᱾ ᱯᱟᱨᱥᱮᱛ ᱞᱮᱠᱟᱛᱮ ᱟᱢᱵᱮᱫᱠᱚᱨ ᱜᱮ ᱵᱟᱪᱷᱟᱣ ᱜᱚᱴᱟᱭᱮᱱᱟᱭ᱾ ᱢᱤᱫ ᱞᱮᱠᱟ ᱮᱥᱠᱟᱨ ᱛᱮᱜᱮ ᱥᱤᱧ ᱧᱤᱫᱟᱹ ᱠᱷᱟᱴᱟᱣ ᱠᱟᱛᱮ ᱥᱚᱝᱵᱤᱫᱷᱟᱱ ᱨᱮᱭᱟᱜ ᱠᱷᱚᱥᱲᱟ ᱫᱚᱭ ᱥᱟᱹᱛ ᱠᱮᱫᱟᱭ᱾ ᱜᱚᱱᱚ ᱯᱚᱨᱤᱥᱚᱫ ᱨᱤᱱ ᱢᱟᱲᱛᱮ ᱠᱚ ᱱᱚᱣᱟ ᱫᱚ ᱩᱴᱤ ᱩᱴᱤ ᱵᱤᱪᱟᱹᱨ ᱛᱟᱞᱟ ᱛᱮᱠᱚ ᱵᱟᱛᱟᱣ ᱠᱮᱫᱟ᱾ 1950 ᱥᱟᱞᱮ ᱨᱮᱭᱟᱜ 26ᱮ ᱡᱟᱱᱩᱣᱟᱨᱤ ᱠᱷᱚᱱ ᱵᱷᱟᱨᱚᱛ ᱫᱤᱥᱚᱢ ᱨᱮ ᱞᱟᱹᱜᱩ ᱥᱟᱹᱨᱤᱭᱮᱱᱟ᱾ ᱯᱷᱩᱨᱜᱟᱹᱞ ᱵᱷᱟᱨᱚᱛ ᱨᱤᱱᱤᱡ ᱯᱩᱭᱞᱩ ᱟᱹᱭᱤᱱ ᱢᱚᱱᱛᱨᱤ ᱦᱚᱸ ᱰᱚᱠᱴᱚᱨ ᱟᱢᱵᱮᱫᱠᱚᱨ ᱜᱮ ᱛᱟᱦᱮᱸ ᱠᱟᱱᱟᱭ᱾ 1935 ᱥᱟᱞᱮ ᱨᱮᱜᱮ ᱟᱢᱵᱮᱫᱠᱚᱨ ᱫᱚ ᱦᱤᱱᱫᱩ ᱫᱷᱚᱨᱚᱢ ᱨᱮ ᱵᱟᱝ ᱛᱟᱦᱮᱱ ᱨᱮᱭᱟᱜ ᱠᱟᱛᱷᱟ ᱫᱚᱭ ᱞᱟᱹᱭ ᱥᱚᱫᱚᱨ ᱞᱮᱫᱟᱭ᱾ ᱪᱮᱫᱟᱜ ᱥᱮ ᱵᱟᱝ ᱪᱮᱛᱟᱱ ᱜᱟᱛᱟᱠ ᱦᱤᱱᱫᱩ ᱵᱨᱟᱦᱢᱚᱱᱵᱟᱫᱤ ᱠᱚᱣᱟᱜ ᱫᱤᱥ ᱦᱩᱫᱤᱥ ᱛᱮ ᱚᱠᱟ ᱫᱷᱚᱨᱚᱢ ᱟᱨ ᱥᱟᱶᱛᱟ ᱟᱹᱪᱩᱨ ᱵᱤᱦᱤᱨᱚᱜ ᱠᱟᱱᱟ, ᱚᱱᱟᱨᱮ ᱮᱴᱟᱜ ᱠᱚᱣᱟᱜ ᱫᱚ ᱢᱟᱹᱱᱢᱤ ᱞᱮᱠᱟᱛᱮ ᱡᱚᱛᱷᱟᱛ ᱴᱷᱟᱶ ᱫᱚ ᱵᱟᱹᱱᱩᱜ ᱛᱟᱠᱚᱣᱟ᱾ ᱜᱤᱫᱽᱨᱟᱹ ᱚᱠᱛᱚ ᱠᱷᱚᱱ ᱜᱮ ᱟᱢᱵᱮᱫᱠᱚᱨ ᱫᱚ ᱜᱳᱣᱛᱚᱢ ᱵᱩᱫᱽᱫᱷᱚᱣᱟᱜ ᱡᱤᱭᱚᱱ ᱪᱚᱨᱤᱛ ᱫᱚ ᱟᱹᱰᱤ ᱜᱮ ᱚᱨᱥᱚᱝ ᱟᱫᱮ ᱛᱟᱦᱮᱸᱫ᱾ ᱩᱱᱤ ᱞᱟᱹᱭ ᱞᱮᱫᱟᱭ, ᱚᱠᱟ ᱫᱷᱚᱨᱚᱢ ᱟᱨ ᱥᱟᱶᱛᱟ ᱵᱟᱭ ᱟᱯᱱᱟᱨ ᱫᱟᱲᱮᱭᱟᱢᱟᱭ, ᱚᱸᱰᱮ ᱡᱟᱯᱟᱜ ᱡᱮᱨᱮᱲ ᱛᱟᱦᱮᱱ ᱨᱮᱭᱟᱜ ᱫᱚ ᱪᱮᱫ ᱞᱟᱹᱠᱛᱤ? ᱟᱫᱚ ᱠᱷᱟᱱ ᱟᱢᱵᱮᱫᱠᱚᱨ ᱥᱟᱶᱛᱮ ᱟᱭᱢᱟ ᱫᱚᱞᱤᱛ ᱠᱚᱜᱮ 1956 ᱥᱟᱞᱮ ᱨᱮᱭᱟᱜ ᱵᱤᱡᱚᱭᱟ ᱫᱚᱥᱚᱢᱤ ᱦᱤᱞᱳᱜ ᱱᱟᱜᱽᱯᱩᱨ ᱨᱮ ᱵᱳᱣᱫᱷᱚ ᱫᱷᱚᱨᱚᱢ ᱛᱮᱠᱚ ᱩᱪᱟᱹᱲ ᱮᱱᱟ᱾ ᱫᱷᱚᱨᱚᱢ ᱯᱟᱞᱴᱟᱣ ᱛᱚᱨᱟ ᱟᱢᱵᱮᱫᱠᱚᱨ ᱫᱚ ᱢᱮᱱ ᱞᱮᱫᱟᱭ, ᱵᱷᱮᱯᱮᱜᱮᱫ ᱟᱨ ᱱᱟᱦᱟᱪᱟᱨ ᱨᱮᱭᱟᱜ ᱦᱟᱹᱛᱭᱟᱹᱨ ᱦᱤᱱᱫᱩ ᱫᱷᱚᱨᱚᱢ ᱵᱟᱹᱜᱤ ᱠᱟᱛᱮ ᱡᱮᱢᱚᱱ ᱱᱟᱣᱟ ᱠᱟᱨᱛᱮᱧ ᱡᱟᱱᱟᱢ ᱮᱱᱟ᱾ ᱚᱱᱟ ᱥᱮᱨᱢᱟ ᱜᱮ ᱰᱤᱥᱮᱢᱵᱚᱨ 6 ᱢᱟᱹᱦᱤᱛ ᱦᱤᱞᱳᱜ ᱫᱤᱞᱞᱤ ᱨᱮ ᱟᱭᱟᱜ ᱛᱟᱦᱮᱱ ᱵᱟᱠᱷᱩᱞ ᱨᱮᱜᱮ ᱞᱩᱢᱟᱹᱝ ᱴᱷᱮᱭᱟᱜ ᱠᱷᱚᱱ ᱯᱟᱛᱱᱤ ᱩᱰᱟᱹᱣ ᱚᱰᱚᱠᱮᱱ ᱞᱮᱠᱟᱭ ᱢᱚᱧᱪᱚᱯᱩᱨᱤ ᱵᱟᱹᱜᱤ ᱠᱟᱛᱮ ᱥᱚᱨᱚᱜᱽᱯᱩᱨᱤ ᱨᱮ ᱪᱷᱟᱱ ᱮᱱᱟᱭ᱾ ᱥᱮᱜᱮᱫᱚᱜ ᱯᱮ, ᱡᱟᱸᱜᱮᱜ ᱯᱮ ᱟᱨ ᱡᱩᱢᱤᱫᱚᱜ ᱯᱮ᱾ ᱵᱷᱟᱨᱚᱛ ᱨᱚᱛᱱᱚ ᱰᱚᱠᱴᱚᱨ ᱵᱟᱵᱟ ᱥᱟᱦᱮᱵᱽ ᱵᱷᱤᱢᱨᱟᱣ ᱨᱟᱢᱡᱤ ᱟᱢᱵᱮᱫᱠᱚᱨᱟᱜ ᱱᱚᱣᱟ ᱢᱟᱱᱛᱟᱨ ᱫᱚ ᱞᱟᱛᱟᱨ ᱜᱟᱛᱟᱠ ᱠᱚᱣᱟᱜ ᱥᱟᱱᱟᱢ ᱥᱮᱫ ᱛᱮ ᱟᱹᱣᱨᱤ ᱞᱟᱦᱟᱱᱛᱤ ᱵᱷᱳᱨ ᱫᱚ ᱡᱚᱛᱚ ᱠᱷᱚᱱ ᱢᱟᱨᱟᱝ ᱜᱚᱱᱚᱜᱟᱱ ᱥᱟᱹᱨᱭᱟᱹᱲ ᱞᱮᱠᱟᱛᱮ ᱡᱤᱭᱟᱹᱲ ᱛᱟᱦᱮᱱᱟ᱾ ᱚᱱᱟᱛᱮ ᱱᱤᱛᱚᱜ ᱦᱚᱸ ᱡᱩᱞᱩᱜ ᱤᱯᱤᱞ ᱞᱮᱠᱟ ᱩᱱᱤ ᱫᱚ ᱞᱤᱯ ᱞᱤᱯᱟᱹᱣ ᱟᱠᱟ ᱜᱮ ᱢᱮᱱᱟᱭᱟ᱾ ᱞᱟᱛᱟᱨ ᱜᱟᱛᱟᱠ ᱦᱚᱲ ᱟᱨ ᱵᱤ ᱟᱨ ᱟᱢᱵᱮᱫᱠᱚᱨ, ᱱᱚᱣᱟ ᱥᱟᱛᱟᱢ ᱵᱟᱵᱚᱛ ᱛᱮ ᱟᱸᱡᱚᱢ ᱠᱮᱫ ᱛᱟᱵᱚᱱᱟᱯᱮ ᱛᱷᱩᱛᱤ᱾ ᱛᱷᱩᱛᱤ ᱠᱮᱫᱟᱭ ᱠᱟᱱᱟᱭᱞᱟᱞ ᱦᱟᱸᱥᱫᱟ᱾